ᱟᱨ ᱱᱚᱜᱼᱚᱭ ᱛᱟᱨᱟ ᱦᱚᱯᱚᱱ ᱟᱠᱟᱫ ᱠᱚᱣᱟᱭ ᱟᱹᱰᱤ ᱰᱷᱮᱨ᱾ ᱛᱤᱱᱟᱹᱜ ᱥᱚᱠᱛᱚ ᱠᱟᱹᱢᱤ ᱠᱟᱱᱟᱭ ᱱᱚᱛᱮ ᱨᱮ ᱱᱩᱭ᱾ ᱚᱱᱟ ᱫᱚ ᱵᱟᱭ ᱥᱮᱴᱮᱨᱚᱜᱼᱟ, ᱚᱱᱟ ᱥᱟᱵ ᱥᱟᱱᱟᱭᱮ ᱠᱟᱱᱟ᱾ ᱚᱨ ᱨᱮᱦᱚᱸ ᱵᱟᱭ ᱜᱟᱱᱚᱜᱼᱟ, ᱵᱟᱭ ᱥᱮᱴᱮᱨᱚᱜᱼᱟ ᱚᱱᱟ ᱫᱚ᱾ ᱪᱮᱛᱟᱱ ᱨᱮ ᱢᱮᱱᱟᱜᱼᱟ, ᱪᱮᱛᱟᱱ᱾ ᱟᱨ ᱫᱮᱞᱟ ᱱᱚᱛᱮ ᱨᱤᱧ ᱫᱮᱠᱷᱟᱣ ᱟᱯᱮ ᱠᱟᱱᱟ ᱱᱟᱦᱟᱜ ᱧᱮᱞᱮ ᱪᱷᱟᱛᱟ, ᱛᱤᱱᱟᱹᱜ ᱰᱷᱮᱨ ᱠᱚ ᱪᱷᱟᱛᱟ ᱟᱠᱟᱫᱼᱟ ᱱᱚᱛᱮ ᱨᱮ᱾ ᱟᱨ ᱱᱚᱜᱼᱚᱭ ᱛᱟᱨᱟ ᱧᱮᱞᱮ ᱪᱷᱟᱛᱟ, ᱱᱚᱰᱮ ᱩᱱᱟᱹᱜ ᱢᱟᱨᱟᱝ ᱠᱚ ᱪᱷᱟᱛᱟ ᱟᱠᱟᱫᱼᱟ᱾ ᱢᱤᱫ ᱫᱷᱟᱣ ᱠᱚ ᱪᱷᱟᱛᱟ ᱞᱟᱜ ᱛᱟᱦᱮᱸ, ᱚᱱᱟ ᱫᱚ ᱩᱰᱟᱹᱣ ᱮᱱᱟ ᱠᱚ, ᱱᱚᱣᱟ ᱫᱚ ᱟᱨ ᱫᱚᱲᱦᱟ ᱪᱷᱟᱛᱟ ᱨᱩᱣᱟᱹᱲ ᱟᱠᱟᱫᱼᱟ ᱠᱚ᱾ ᱢᱟᱲᱟᱝ ᱡᱚᱠᱷᱚᱱ ᱫᱚ ᱚᱱᱟ ᱛᱟᱞᱟ ᱨᱮᱠᱚ ᱛᱟᱦᱮᱸ ᱠᱟᱱᱟ ᱛᱟᱦᱮᱸ ᱫᱚ, ᱟᱨ ᱱᱚᱣᱟ ᱡᱚᱡᱚᱢ ᱛᱤ ᱯᱟᱥᱴᱟ ᱨᱮ ᱛᱟᱦᱮᱸ, ᱟᱨ ᱱᱤᱛᱚᱜ ᱫᱚ ᱵᱟᱹᱪᱩᱜ ᱠᱚᱣᱟ ᱩᱱᱠᱩ ᱫᱚ᱾ ᱱᱩᱠᱩ ᱫᱚ ᱮᱴᱟᱜ ᱠᱚᱠᱚ ᱦᱮᱡ ᱟᱠᱟᱱᱟ ᱱᱟᱦᱟᱜ, ᱩᱱᱟᱹᱜ ᱢᱟᱨᱟᱝ᱾ ᱟᱨ ᱱᱚᱛᱮ ᱨᱮᱦᱚᱸ ᱢᱮᱱᱟᱜ ᱠᱚᱣᱟ, ᱦᱩᱰᱤᱧ ᱦᱩᱰᱤᱧ ᱜᱮᱠᱚ ᱪᱷᱟᱛᱟ ᱟᱠᱟᱱ ᱚᱱᱟ ᱠᱚᱨᱮ, ᱪᱮᱛᱟᱱ ᱠᱚᱨᱮ᱾ ᱟᱨ ᱱᱟᱦᱟᱜ ᱛᱮ ᱯᱟᱥᱴᱟ ᱨᱮᱦᱚᱸ ᱢᱮᱱᱟᱜ ᱠᱚᱜᱮᱭᱟ᱾ ᱪᱚᱞᱚ ᱵᱚᱱ ᱧᱮᱞ ᱠᱚᱣᱟ᱾ ᱚᱠᱟᱭᱮᱱᱟᱢ ᱵᱮᱵᱤ? ᱱᱩᱭ ᱥᱚᱠᱛᱚ ᱠᱟᱹᱢᱤ ᱠᱟᱱᱟ ᱱᱤᱭᱟᱹ ᱵᱟᱨᱥᱤᱧ, ᱢᱟᱱᱮ ᱦᱟᱱᱛᱮ ᱱᱟᱛᱮ ᱫᱟᱹᱲ ᱵᱟᱲᱟᱭ ᱠᱟᱱᱟᱭ ᱥᱚᱵᱩ ᱵᱮᱲᱮ᱾ ᱚᱱᱛᱮ ᱪᱟᱞᱟᱣ ᱡᱚᱠᱷᱚᱜᱼᱟᱭ, ᱯᱩᱬᱤᱭᱟᱹ ᱟᱨᱦᱚᱸ ᱚᱸᱰᱮ ᱨᱩᱢ ᱵᱚᱞᱚ ᱡᱚᱠᱷᱚᱜᱼᱟᱭ, ᱟᱨᱦᱚᱸ ᱫᱟᱹᱲ ᱚᱰᱚᱠᱚᱜᱼᱟᱭ, ᱟᱨᱦᱚᱸ ᱱᱚᱛᱮ ᱦᱤᱡᱩᱜᱼᱟᱭ᱾ ᱱᱤᱛᱚᱜ ᱪᱟᱞᱟᱣᱮᱱᱟᱭ ᱟᱡ ᱡᱷᱤ ᱛᱟᱹᱠᱤᱱᱟᱜ ᱨᱩᱢ᱾ ᱚᱠᱟ ᱥᱮᱫ ᱨᱮ ᱪᱟᱞᱟᱣᱮᱱᱟ? ᱚᱸᱰᱮ ᱵᱚᱞᱚ ᱟᱠᱟᱱᱟᱭ᱾ ᱱᱚᱰᱮ ᱵᱚᱞᱚ ᱟᱠᱟᱱᱟᱭ᱾ ᱮᱭ, ᱦᱤᱡᱩᱜ ᱢᱮ᱾ ᱫᱮᱞᱟ᱾ ᱦᱤᱡᱩᱜ ᱢᱮ, ᱫᱮᱞᱟ᱾ ᱢᱤᱫ ᱞᱮᱛᱟᱲ ᱦᱟᱸᱰᱮ ᱱᱟᱰᱮ ᱵᱚᱞᱚᱱ ᱠᱟᱱᱟᱭ᱾ ᱛᱚ ᱪᱚᱞᱚ ᱵᱚᱱ ᱧᱮᱞ ᱠᱚᱣᱟ ᱱᱚᱣᱟ ᱯᱟᱥᱴᱟ ᱨᱮ ᱛᱤᱱᱟᱹᱜ ᱰᱷᱮᱨ ᱧᱮᱞᱮ ᱪᱷᱟᱛᱟ ᱢᱮᱱᱟᱜᱼᱟ᱾ ᱱᱚᱜᱼᱚᱭ ᱱᱚᱰᱮ ᱢᱤᱫᱴᱟᱝ ᱞᱟᱭᱤᱴ ᱞᱟᱛᱟᱨ ᱨᱮᱠᱚ ᱪᱷᱟᱛᱟ᱾ ᱱᱩᱠᱩ ᱱᱚᱰᱮ ᱢᱮᱱᱟᱜ ᱠᱚᱣᱟ, ᱟᱫᱷᱟ ᱫᱚ ᱞᱟᱭᱤᱴ ᱴᱷᱮᱱ ᱠᱚ ᱵᱟᱥᱟ ᱟᱠᱟᱱᱟ᱾ ᱟᱨ ᱱᱚᱜᱼᱚ ᱱᱟ ᱯᱟᱥᱴᱟ ᱡᱷᱚᱨᱠᱟ ᱥᱮᱫ ᱠᱚᱨᱮ ᱢᱮᱱᱟᱜ ᱠᱚᱣᱟ᱾ ᱱᱚᱜᱼᱚᱭ ᱱᱚᱰᱮ ᱢᱮᱱᱟᱜ ᱠᱚᱣᱟ ᱟᱨ ᱦᱟᱸᱰᱮ ᱢᱤᱫᱴᱟᱝ ᱢᱮᱱᱟᱜ ᱠᱚᱣᱟ᱾ ᱱᱚᱰᱮ ᱜᱩᱞᱟᱹᱭ ᱜᱮ ᱧᱮᱞᱚᱜ ᱠᱟᱱᱟ ᱡᱟᱦᱟᱸ, ᱚᱸᱰᱮ ᱢᱮᱱᱟᱜ ᱠᱚᱣᱟ᱾ ᱟᱹᱰᱤ ᱢᱟᱨᱟᱝ ᱛᱮ ᱪᱷᱟᱛᱟ ᱟᱠᱟᱫᱼᱟ ᱠᱚ᱾ ᱟᱨ ᱞᱟᱛᱟᱨ ᱯᱟᱥᱴᱟ ᱨᱮᱦᱚᱸ ᱢᱮᱱᱟᱜ ᱠᱚᱣᱟ ᱱᱟᱦᱟᱜ᱾ ᱟᱨ ᱪᱚᱞᱚ ᱫᱮᱠᱷᱟ ᱟᱯᱮ ᱠᱟᱹᱱᱟᱹᱧ ᱞᱟᱛᱟᱨ ᱯᱟᱥᱴᱟ ᱨᱮ ᱛᱤᱱᱟᱹᱜ ᱰᱷᱮᱨ ᱪᱷᱟᱛᱟ ᱢᱮᱱᱟᱜᱼᱟ ᱱᱟᱦᱟᱜ᱾ ᱞᱟᱛᱟᱨ ᱨᱮᱫᱚ ᱱᱩᱠᱩ ᱱᱚᱰᱮ ᱢᱮᱱᱟᱜ ᱠᱚᱣᱟ, ᱧᱮᱞᱮ᱾ ᱟᱨ ᱱᱚᱣᱟ ᱯᱟᱥᱴᱟ ᱨᱮᱫᱚ ᱱᱩᱠᱩ ᱱᱚᱰᱮ᱾ ᱟᱨ ᱚᱱᱟ ᱯᱟᱥᱴᱟ ᱨᱮ ᱪᱮᱫ ᱠᱟᱱᱟ? ᱚᱱᱟ ᱯᱟᱥᱴᱟ ᱨᱮ ᱟᱨ ᱦᱟᱸᱰᱮ ᱪᱮᱛᱟᱱ ᱨᱮ ᱢᱮᱱᱟᱜ ᱠᱚᱣᱟ ᱩᱱᱠᱩ ᱦᱟᱸᱰᱮ᱾ ᱟᱨ ᱱᱚᱣᱟ ᱯᱟᱥᱴᱟ ᱨᱮ ᱫᱮᱠᱷᱟᱣ ᱠᱚ ᱢᱮ ᱟᱭᱳ᱾ ᱚᱱᱛᱮ ᱫᱚ ᱫᱮᱠᱷᱟᱣ ᱠᱮᱜ ᱟᱹᱧ, ᱟᱨ ᱱᱚᱰᱮ ᱩᱱᱟᱹᱜ ᱰᱷᱮᱨ ᱢᱮᱱᱟᱜ ᱠᱚᱣᱟ᱾ ᱟᱨ ᱪᱚᱞᱚ ᱦᱟᱱᱟ ᱯᱟᱥᱴᱟ ᱵᱚᱱ ᱧᱮᱞ ᱠᱚᱣᱟ ᱱᱟᱦᱟᱜ, ᱱᱚᱛᱮ ᱞᱟᱛᱟᱨ ᱥᱮᱫ ᱠᱷᱚᱱ᱾ ᱱᱩᱠᱩ ᱱᱚᱰᱮ ᱞᱟᱛᱟᱨ ᱨᱮᱫᱚ ᱢᱮᱱᱟᱜ ᱠᱚᱣᱟ, ᱟᱨ ᱪᱮᱛᱟᱱ ᱨᱮᱱ ᱢᱟ ᱱᱩᱠᱩ ᱱᱚᱰᱮ ᱛᱟᱦᱮᱸ, ᱫᱮᱠᱷᱟᱣᱟᱫ ᱯᱮᱭᱟᱹᱧ ᱛᱟᱦᱮᱸ ᱫᱚ ᱱᱚᱰᱮ᱾ ᱜᱚᱴᱟ ᱯᱟᱲᱟ ᱪᱷᱟᱛᱟ ᱟᱠᱟᱜᱼᱟ ᱠᱚ᱾ ᱟᱨ ᱦᱚᱯᱚᱱ ᱵᱤᱴᱤ, ᱱᱚᱰᱮ ᱛᱟᱞᱮ ᱟᱨ ᱪᱮᱬᱮ ᱠᱚ ᱛᱩᱠᱟᱹ ᱟᱠᱟᱜᱼᱟ᱾ ᱱᱩᱠᱩ ᱫᱚᱠᱚ ᱦᱩᱭᱩᱜ ᱠᱟᱱᱟ, ᱪᱤᱞᱤ ᱪᱮᱬᱮ ᱠᱟᱱᱟ ᱠᱤᱱ? ᱴᱤᱜ ᱴᱚᱲᱚᱜ ᱪᱮᱬᱮ ᱠᱟᱱᱟ ᱠᱚ᱾ ᱵᱟᱠᱚ ᱧᱮᱞᱚᱜ ᱠᱟᱱᱟ ᱱᱚᱣᱟ ᱜᱟᱡᱟᱲ ᱵᱷᱤᱛᱨᱤ ᱨᱮ, ᱟᱫᱚ ᱦᱟᱯᱮ ᱥᱩᱨ ᱠᱷᱚᱱᱟᱜ ᱫᱮᱠᱷᱟᱣ᱾ ᱱᱩᱠᱩ ᱱᱚᱰᱮ ᱦᱚᱯᱚᱱ ᱟᱠᱟᱫ ᱠᱚᱣᱟᱭ, ᱯᱮᱭᱟ ᱦᱚᱯᱚᱱ ᱟᱠᱟᱫ ᱠᱚᱣᱟᱭ᱾ ᱴᱤᱜ ᱴᱚᱲᱚᱜ ᱦᱚᱯᱚᱱ ᱠᱟᱱᱟ ᱠᱚ ᱱᱩᱠᱩ ᱫᱚ᱾ ᱩᱱᱠᱩ, ᱩᱱᱠᱩ᱾ ᱚᱱᱟ ᱥᱤᱲᱤ ᱨᱮ ᱫᱮᱡ ᱠᱟᱛᱮ, ᱚᱸᱰᱮ ᱵᱤᱞ ᱠᱟᱛᱮ, ᱚᱱᱟ ᱢᱟ ᱫᱟᱛᱨᱚᱢ ᱛᱚᱞ ᱟᱠᱟᱱ ᱫᱚ, ᱚᱱᱟ ᱛᱮ ᱤᱭᱟᱹᱭ ᱯᱮ᱾ ᱚᱱᱟ ᱰᱟᱹᱨ, ᱰᱟᱹᱨ, ᱚᱱᱮ ᱡᱟᱦᱟᱸ ᱚᱰᱚᱠ ᱤᱭᱟᱹ ᱠᱚᱨᱮ ᱫᱚ᱾ ᱠᱚᱲᱟ᱾ ᱠᱟᱹᱴᱤᱡ ᱫᱚ ᱵᱟᱝ? ᱮᱴᱟᱜ᱾ ᱱᱤᱛᱚᱜ ᱱᱚᱣᱟ ᱦᱩᱭᱮᱱ ᱛᱮ, ᱱᱚᱣᱟ ᱡᱚᱱᱚᱜ᱾ ᱦᱩᱭᱩᱜ ᱠᱟᱱᱟ ᱱᱟᱜ᱾ ᱥᱮᱬᱟ ᱥᱤᱲᱤ ᱯᱷᱩᱞᱳ ᱡᱷᱟᱰᱩ᱾ ᱤᱭᱟᱹᱭ ᱵᱤᱱ ᱟᱨ ᱚᱱᱟ ᱫᱟᱛᱨᱚᱢ ᱛᱚᱞ ᱟᱠᱟᱱ ᱫᱚ ᱚᱱᱟ᱾ ᱡᱚᱢ ᱞᱟᱹᱜᱤᱫ, ᱩᱛᱩ ᱞᱟᱹᱜᱤᱫ ᱫᱚ ᱤᱱᱟᱹ ᱛᱮᱜᱮ ᱱᱟᱜ ᱦᱩᱭᱩᱜᱼᱟ᱾ ᱪᱤᱪᱷᱤ᱾ ସେଟା ଯେ ଦେଖାଯାଉ ନାହିଁ। ᱚᱱᱮ ᱚᱸᱰᱮ, ᱚᱸᱰᱮ ᱡᱚ ᱟᱠᱟᱱᱟ ᱠᱟᱭᱨᱟ᱾ ᱱᱚᱰᱮᱱᱟᱜ ᱢᱤᱫᱴᱤᱡ ᱠᱚ ᱤᱭᱟᱹ, ᱢᱤᱫ ᱫᱤᱱ ᱠᱚ ᱤᱭᱟᱹ᱾ ᱱᱚᱰᱮ ᱱᱩᱠᱤᱱ ᱫᱚ᱾ ᱵᱤᱞᱤ ᱟᱠᱟᱱ ᱛᱟᱞᱮᱭᱟ᱾ ᱵᱤᱞᱤ ᱟᱠᱟᱱᱟ ᱥᱮ, ᱮᱱᱠᱷᱟᱱ ᱫᱚ ᱡᱚᱛᱚ ᱛᱩᱫ ᱜᱮᱫ ᱠᱟᱜ ᱠᱟᱱᱟᱞᱮ᱾ ᱟᱨ ᱢᱩᱱᱜᱟᱹ ᱟᱲᱟᱜ ᱪᱮᱛᱟᱱ ᱫᱷᱟᱨᱟ ᱨᱮᱜᱮ ᱤᱭᱟᱹᱭ ᱢᱮ, ᱥᱟᱵ ᱜᱟᱱᱚᱜ ᱢᱟ᱾ ᱚᱱᱟ ᱫᱟᱨᱮ ᱫᱚ ᱱᱟᱜ ᱜᱩᱡᱩᱜ ᱫᱚ ᱵᱟᱭ ᱤᱭᱟᱹ ᱫᱚ᱾ ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ᱾ ᱟᱨ ᱫᱚᱦᱲᱟ ᱮᱴᱟᱜᱟᱜ ᱦᱟᱛᱟᱣ ᱦᱩᱭᱩᱜᱼᱟ᱾ ᱱᱚᱜᱼᱚᱭ ᱛᱟᱨᱟ ᱫᱟᱨᱮ ᱠᱟᱭᱨᱟ, ᱵᱤᱞᱤ ᱠᱟᱭᱨᱟ᱾ ᱟᱫᱷᱟ ᱥᱮᱫ ᱫᱚ ᱵᱤᱞᱤ ᱠᱟᱱᱟ, ᱢᱤᱫ ᱥᱮᱫ ᱫᱚ, ᱟᱨ ᱢᱤᱫ ᱥᱮᱫ ᱫᱚ ᱵᱟᱝᱟ᱾ ᱫᱚ ᱢᱟᱜ ᱠᱟᱜ ᱢᱮ᱾ ᱱᱚᱣᱟ ᱯᱟᱥᱴᱟ ᱨᱮ ᱟᱫᱷᱟ ᱱᱟᱦᱟᱜ ᱢᱮᱱᱟᱜᱼᱟ ᱠᱟᱭᱨᱟ᱾ ᱪᱚᱞᱚ ᱵᱚᱱ ᱧᱮᱞ ᱞᱮᱜᱮ ᱱᱚᱛᱮ ᱛᱤᱱᱟᱹᱜ ᱢᱟᱨᱟᱝ ᱡᱚ ᱟᱠᱟᱱᱟ᱾ ᱳ, ᱱᱚᱰᱮ ᱫᱚ ᱦᱩᱰᱤᱧ ᱜᱮᱭᱟ᱾ ᱚᱱᱮ ᱛᱟᱨᱟ ᱠᱟᱹᱡ ᱫᱷᱟᱨᱟ ᱜᱮ ᱧᱮᱞᱚᱜ ᱠᱟᱱᱟ, ᱵᱟᱭ ᱧᱮᱞ ᱴᱷᱤᱠᱟᱹᱜ ᱠᱟᱱᱟ ᱧᱮᱞ ᱫᱚ᱾ ᱟᱨ ᱚᱱᱟ ᱡᱟᱦᱟᱸ ᱨᱮᱱᱟᱜ ᱞᱮ ᱜᱮᱫ ᱠᱮᱜᱼᱟ ᱚᱱᱟ ᱠᱟᱭᱨᱟ ᱫᱟᱨᱮ, ᱛᱚ ᱚᱱᱟ ᱠᱟᱭᱨᱟ ᱫᱟᱨᱮ ᱫᱚ ᱞᱟᱛᱟᱨ ᱨᱮᱞᱮ ᱜᱮᱫ ᱜᱤᱰᱤ ᱠᱟᱜ ᱠᱟᱱᱟ᱾ ᱚᱸᱰᱮ ᱠᱷᱚᱱ ᱫᱚ ᱟᱨ ᱱᱟᱦᱟᱜ ᱵᱟᱭ ᱡᱚᱜᱼᱟ᱾ ᱠᱟᱭᱨᱟ ᱫᱟᱨᱮ ᱨᱮᱱᱟᱜ ᱵᱟᱦᱟᱧ ᱢᱮᱱᱮᱜᱼᱟ ᱱᱚᱣᱟ ᱫᱚ᱾ ᱚ, ᱟᱪᱪᱷᱟ᱾ ᱱᱚᱣᱟ ᱫᱚ ᱵᱟᱭ ᱡᱚᱜᱼᱟ ᱱᱟᱦᱟᱜ, ᱚᱱᱟ ᱠᱷᱟᱹᱛᱤᱨ ᱞᱮ ᱛᱤᱭᱳᱜ ᱠᱮᱜᱼᱟ᱾ ᱚ, ᱚᱱᱟ ᱫᱚ ᱡᱚ ᱪᱟᱵᱟ ᱞᱮᱱᱟ? ᱚ, ᱞᱟᱛᱟᱨ ᱥᱮᱫ᱾ ᱚ ᱦᱚ, ᱟᱪᱪᱷᱟ, ᱟᱪᱪᱷᱟ᱾ ᱱᱤᱭᱟᱹ᱾ ᱱᱚᱛᱮ ᱨᱮ ᱡᱟᱰᱟ ᱠᱤᱱ ᱛᱤᱭᱳᱜ ᱜᱮᱭᱟ, ᱱᱩᱠᱤᱱ ᱫᱚ ᱵᱤᱞᱤ ᱟᱠᱟᱱᱟ ᱠᱚ ᱛᱟᱞᱮ᱾ ᱱᱩᱭ ᱢᱤᱫᱴᱟᱜ ᱠᱤᱱ ᱛᱤᱭᱳᱜ ᱟᱠᱟᱫᱮᱭᱟ᱾ ᱱᱩᱭ ᱛᱟᱨᱟ᱾ ᱢᱤᱫ ᱥᱟᱵ ᱠᱷᱚᱱᱟᱜ ᱜᱮ ᱡᱟᱹᱥᱛᱤ ᱦᱩᱭᱩᱜ ᱠᱟᱱᱟ᱾ ᱜᱤᱰᱤ ᱠᱟᱭ ᱢᱮ ᱩᱱᱤ ᱫᱚ᱾ ᱦᱟᱱᱛᱮ, ᱦᱟᱱᱛᱮ᱾ ᱦᱟᱱᱛᱮ ᱜᱤᱰᱤ ᱢᱮ᱾ ᱵᱮᱥ ᱜᱮ᱾ ᱩᱱᱟᱹᱜ ᱵᱤᱞᱤ ᱠᱚᱫᱚ᱾ ᱛᱚ ᱱᱚᱜᱼᱚ ᱧᱩᱨ ᱦᱟᱛᱟᱲᱚᱜᱼᱟ᱾ ᱳ ᱵᱷᱟᱹᱭ, ᱱᱚᱝᱠᱟ ᱢᱮ᱾ ᱦᱳᱭ, ᱚᱱᱠᱟ᱾ ᱥᱚᱵᱽᱡᱤ ᱣᱟᱞᱮ᱾ ᱩᱱᱤ ᱚᱱᱛᱮ ᱠᱷᱚᱱ ᱥᱚᱵᱽᱡᱤ ᱣᱟᱞᱟ ᱦᱤᱡᱩᱜ ᱠᱟᱱᱟ, ᱩᱱᱤ ᱚᱱᱛᱮ᱾ ᱥᱚᱵᱽᱡᱤ ᱣᱟᱞᱮ᱾ ᱥᱚᱵᱽᱡᱤ ᱣᱟᱞᱮ᱾ ᱥᱚᱵᱽᱡᱤ ᱵᱚᱦᱚᱜ ᱠᱚᱨᱮ ᱵᱟᱭ ᱧᱮᱞ ᱜᱚᱫᱚᱜ᱾ ᱫᱚᱠᱟᱱ ᱠᱚᱠᱚ ᱥᱤᱵᱤᱞᱟ᱾ ᱡᱚᱛᱚ ᱡᱟᱹᱥᱛᱤ ᱵᱤᱞᱤ ᱵᱤᱞᱤ ᱠᱚᱫᱚ ᱤᱭᱟᱹ ᱠᱟᱱᱟ᱾ ᱵᱤᱞᱟᱹᱛᱤ ᱞᱮ ᱨᱚᱦᱚᱭ ᱟᱠᱟᱜᱼᱟ, ᱱᱚᱜᱼᱚᱭ ᱱᱚᱰᱮ ᱡᱚᱜ ᱠᱟᱱᱟ ᱠᱟᱹᱴᱤᱡ ᱠᱟᱹᱴᱤᱡ᱾ ᱱᱩᱭ ᱫᱮᱠᱷᱟᱣ ᱡᱚᱜ ᱟᱠᱚ᱾ ᱛᱤᱱᱟᱹᱜ ᱢᱟᱨᱟᱝ ᱤᱡ᱾ ᱱᱚᱰᱮ ᱫᱚ ᱤᱭᱟᱹ ᱠᱚ ᱡᱚᱢ ᱟᱠᱟᱜᱼᱟ, ᱪᱮᱬᱮ᱾ ᱡᱟᱝ ᱯᱩᱨᱟᱹ ᱢᱮᱱᱟᱜᱼᱟ᱾ ᱟᱹᱰᱤ ᱰᱷᱮᱨ ᱡᱟᱝ ᱢᱮᱱᱟᱜᱼᱟ, ᱦᱮᱸᱫᱮ ᱜᱮ᱾ ᱤᱫᱤ ᱢᱮ᱾ ᱪᱚᱛᱨᱟ ᱫᱟ, ᱫᱚᱦᱚᱭ ᱢᱮ ᱚᱸᱰᱮ, ᱩᱱᱟᱹᱜ ᱜᱟᱱ ᱢᱮᱱᱟᱜᱼᱟ, ᱫᱤᱱ ᱦᱤᱞᱳᱜ ᱜᱮ ᱢᱮᱱᱟᱜᱼᱟ᱾ ᱦᱳᱭᱛᱳ ᱢᱟᱨᱟᱝ ᱨᱮᱱᱟᱜ᱾ ᱦᱳᱭᱛᱳ ᱢᱟᱨᱟᱝ ᱟᱜ ᱨᱮᱱᱟᱜ ᱜᱮ ᱤᱫᱤ ᱢᱮ ᱛᱚ᱾ ᱟᱹᱜᱩᱣᱟᱭ ᱢᱮ᱾ ᱤᱫᱤᱭᱟᱭ ᱱᱩᱭ᱾ ᱱᱚᱰᱮ ᱛᱮᱡᱽ ᱯᱟᱛᱟ ᱛᱟᱞᱮ, ᱫᱟᱨᱮ ᱛᱟᱞᱮ᱾ ᱟᱨ ᱱᱤᱛᱚᱝ ᱫᱚ ᱱᱟᱦᱟᱜ ᱱᱚᱣᱟ ᱞᱟᱛᱟᱨ ᱞᱟᱛᱟᱨ ᱥᱮᱫᱟᱜ ᱫᱚ ᱱᱟᱦᱟᱜ ᱞᱮ ᱚᱪᱚᱜᱮᱜᱼᱟ ᱟᱨ ᱨᱚᱦᱚᱲᱟ ᱱᱟᱦᱟᱜ ᱞᱮ ᱟᱹᱨᱩᱵ ᱠᱟᱛᱮᱫ᱾ ᱦᱟᱹᱬᱩ ᱞᱮᱠᱟᱭ ᱫᱩᱲᱩᱵ ᱟᱠᱟᱱᱟ ᱩᱱᱤ ᱪᱮᱛᱟᱱ ᱨᱮ᱾ ᱢᱩᱱᱜᱟᱹ ᱟᱨᱦᱚᱸ ᱱᱟᱦᱟᱜ ᱞᱮ ᱛᱤᱭᱳᱜᱟ ᱛᱤᱱ ᱨᱮ ᱟᱯᱮ᱾ ᱦᱟᱴᱟᱜ ᱠᱚᱭ ᱟᱹᱨᱩᱵ ᱛᱟᱨᱟᱭᱮᱜᱼᱟ᱾ ᱨᱩᱫ ᱫᱚ ᱱᱚᱜᱼᱚᱭ ᱱᱚᱝᱠᱟ ᱤᱭᱟᱹᱜᱼᱟ, ᱱᱚᱜᱼᱚᱭ ᱱᱚᱝᱠᱟ ᱥᱟᱠᱟᱢ᱾ ᱚᱱᱟ ᱦᱩᱰᱤᱧ ᱠᱩᱫ ᱠᱟᱱᱟ᱾ ᱟᱨ ᱱᱚᱜᱼᱚᱭ ᱛᱟᱨᱟ ᱟᱹᱨᱩᱵ ᱠᱟᱛᱮ ᱨᱮᱰᱤ ᱟᱠᱟᱱᱟ ᱱᱟᱦᱟᱜ᱾ ᱟᱨ ᱱᱤᱛᱚᱜ ᱫᱚᱞᱮ ᱛᱟᱥᱮᱭᱟ ᱱᱟᱦᱟᱜ ᱱᱚᱣᱟ ᱫᱚ᱾ ᱱᱚᱣᱟ ᱫᱚ ᱪᱤᱠᱟᱹᱭᱮᱱᱟ? ᱚᱦᱚ, ᱡᱟᱝ᱾ ᱡᱟᱰᱟ ᱡᱟᱝ᱾ ᱱᱩᱭ ᱫᱚ ᱵᱟᱦᱟᱭ ᱜᱚᱫ ᱞᱟᱹᱜᱤᱫ ᱱᱟᱦᱟᱜ, ᱵᱟᱦᱟ᱾ ᱟᱭᱳ ᱥᱟᱞᱟᱜ᱾ ᱵᱟᱝ, ᱴᱩᱯᱤ ᱨᱮᱦᱚᱸ ᱥᱟᱜᱮᱱᱚᱜ᱾ ᱚᱠᱟᱨᱮ ᱟᱞᱟᱝ ᱪᱟᱞᱟᱣ ᱞᱤᱴᱷᱩ ᱵᱟᱹᱵᱩ? ᱱᱚᱰᱮ ᱜᱮ ᱟᱹᱞᱤᱧ ᱯᱟᱨᱚᱢ ᱠᱟᱛᱮ᱾ ᱦᱳᱭ, ᱵᱷᱩᱣᱟᱹᱥᱩᱲᱤ ᱯᱟᱨᱚᱢ ᱠᱟᱛᱮ ᱨᱟᱭᱟ᱾ ᱥᱟᱠᱟᱢ ᱜᱮ ᱚᱱᱠᱟ ᱟᱠᱟᱱᱟ᱾ ᱚᱱᱟ ᱵᱷᱩᱣᱟᱹᱥᱩᱲᱤ᱾ ᱢᱩᱱᱜᱟᱹ ᱟᱲᱟᱜ ᱛᱤᱭᱳᱜ ᱞᱟᱹᱜᱤᱫ᱾ ᱪᱮᱛᱟᱱ ᱨᱤᱱᱤᱡ, ᱦᱳᱭ, ᱩᱱᱤ ᱦᱚᱸ ᱜᱮᱫ ᱠᱟᱭ ᱢᱮ᱾ ᱚᱸᱰᱮ ᱫᱚᱢ ᱜᱮᱫᱚᱜᱼᱟᱭ ᱪᱮ ᱵᱟᱝᱟ, ᱦᱟᱱᱛᱮ ᱧᱚᱜ ᱨᱮ ᱤᱭᱟᱹᱭ ᱢᱮ᱾ ᱨᱟᱹᱯᱩᱫ ᱮ ᱢᱮ ᱵᱟᱠᱷᱟᱡ ᱫᱚ ᱩᱱᱤ ᱫᱚ, ᱦᱳᱭ, ᱚᱱᱠᱟ ᱤᱭᱟᱹ ᱠᱟᱛᱮ ᱤᱭᱟᱹᱭ ᱢᱮ, ᱚᱨ ᱨᱟᱹᱯᱩᱫ ᱜᱚᱫ ᱠᱟᱭ ᱢᱮ᱾ ᱚᱱᱟ ᱫᱚ ᱦᱟᱸᱰᱮ ᱠᱷᱚᱱ ᱜᱮ᱾ ᱜᱮ ᱱᱟᱦᱟᱜ ᱯᱟᱞᱮᱫ ᱦᱩᱭᱩᱜᱼᱟ᱾ ᱟᱨ ᱚᱸᱰᱮ ᱠᱷᱚᱱ ᱠᱟᱛᱷᱟ ᱪᱮᱛᱟᱱ ᱨᱮ᱾ ᱤᱭᱟᱹ ᱜᱮ, ᱚᱱᱟ ᱫᱟᱛᱨᱚᱢ ᱜᱮ ᱵᱚᱡᱚᱜᱼᱟ ᱪᱮ? ᱦᱳᱭ᱾ ᱛᱤᱭᱳᱜ ᱦᱩᱭ ᱠᱮᱜᱼᱟ ᱞᱮ ᱢᱩᱱᱜᱟᱹ ᱠᱚᱫᱚ, ᱱᱤᱛᱚᱜ ᱫᱚ ᱟᱬᱜᱚᱱ ᱠᱟᱱᱟᱭ᱾ ᱱᱤᱛᱚᱜ ᱫᱚ ᱦᱚᱫᱟᱞᱮ ᱱᱟᱦᱟᱜ ᱟᱨ ᱩᱛᱩᱭᱟᱞᱮ᱾ ᱱᱩᱭ ᱱᱟᱛᱮ ᱤᱫᱤᱧ ᱠᱟᱱᱟᱭ ᱫᱟᱬᱟ ᱵᱟᱲᱟ᱾ ᱜᱟᱲᱟ ᱟᱨ ᱱᱤᱛᱚᱜ ᱫᱚ ᱱᱟᱦᱟᱜ ᱞᱮ ᱦᱚᱫ ᱞᱟᱹᱜᱤᱫ ᱱᱟᱦᱟᱜ᱾ ᱱᱤᱛᱚᱜ ᱫᱚ ᱢᱩᱱᱜᱟᱹ ᱟᱲᱟᱜ ᱱᱟᱦᱟᱜ ᱞᱮ ᱦᱚᱫᱟ᱾ ᱟᱯᱮ ᱡᱟᱰᱟ ᱢᱟᱲᱟᱝ ᱡᱚᱢ ᱯᱮ, ᱛᱟᱭᱚᱢ ᱛᱮ ᱡᱟᱦᱟᱱᱟᱜ ᱠᱟᱹᱢᱤ ᱯᱮ᱾ ᱚᱠᱟᱨᱮ? ᱨᱟᱭᱨᱚᱝᱯᱩᱨ᱾